ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱢᱳᱣᱥᱚᱢ ᱴᱟᱜ ᱫᱚ ᱢᱮᱜᱷᱞᱟ ᱢᱮᱜᱷᱞᱟᱭ ᱫᱚᱦᱚ ᱟᱠᱟᱫ ᱛᱟᱵᱚᱱᱟᱭ, ᱫᱚᱢᱮ ᱫᱚ ᱫᱟᱜ ᱵᱟᱝ ᱦᱤᱡᱩᱜ ᱠᱟᱱᱟ᱾ ᱱᱤᱛᱚᱜ ᱯᱷᱤᱴᱤᱨ ᱯᱷᱟᱴᱟᱨ ᱯᱷᱤᱴᱤᱨ ᱯᱷᱟᱴᱟᱨ ᱠᱟᱹᱴᱤᱡ ᱮ ᱡᱚᱨᱚᱭᱮᱫᱟᱭ᱾ ᱟᱨ ᱥᱮᱛᱟᱜ ᱯᱟᱹᱞᱤ ᱦᱚᱸ ᱚᱱᱠᱟ ᱜᱮ ᱛᱟᱦᱮᱸ ᱠᱟᱱᱟ᱾ ᱥᱮᱛᱟᱜ ᱨᱮ ᱫᱟᱠᱟ ᱠᱚ ᱡᱚᱢ ᱵᱟᱲᱟ ᱠᱟᱛᱮ ᱢᱮᱨᱚᱢ ᱠᱚᱧ ᱟᱲᱟᱜ ᱤᱫᱤ ᱞᱮᱫ ᱠᱚ ᱛᱟᱦᱮᱸᱫ᱾ ᱱᱤᱛᱚᱜ ᱱᱟᱥᱮ ᱫᱷᱟᱨᱟᱭ ᱡᱚᱨᱚᱭᱮᱫ ᱛᱮ ᱟᱫᱚ ᱱᱤᱛᱚᱜ ᱩᱱᱠᱩ ᱠᱚ ᱛᱟᱭᱱᱚᱢ ᱥᱮᱫ ᱠᱷᱚᱱᱟᱜ ᱠᱚ ᱦᱤᱡᱩᱜ ᱠᱟᱱᱟ ᱠᱚ᱾ ᱟᱨ ᱚᱭᱮᱫᱟᱨ ᱫᱚ ᱢᱚᱴᱟᱢᱩᱴᱤ ᱴᱷᱤᱠ ᱜᱮᱭᱟ, ᱥᱤᱛᱩᱝ ᱫᱚ ᱮᱠᱟᱞ ᱵᱟᱹᱱᱩᱜ ᱛᱟᱵᱚᱱᱟ᱾ ᱟᱨ ᱢᱮᱜᱷᱞᱟ ᱢᱮᱜᱷᱞᱟ ᱚᱭᱮᱫᱟᱨ ᱠᱟᱫᱟᱭ, ᱢᱤᱫ ᱵᱟᱨ ᱢᱤᱫ ᱵᱟᱨ ᱯᱷᱚᱴᱟ ᱠᱟᱛᱮ ᱫᱟᱜ ᱠᱚᱭ ᱡᱚᱨᱚᱭᱮᱫᱟᱭ᱾ ᱟᱨ ᱚᱱᱟ ᱵᱟᱨᱥᱤᱧ ᱯᱮ ᱢᱟᱦᱟ ᱫᱚ ᱠᱚᱴᱷᱤᱱ ᱵᱮᱥᱛᱚᱛᱟ ᱨᱮᱜᱮ ᱛᱟᱦᱮᱸ ᱦᱩᱭ ᱞᱮᱱ ᱛᱟᱦᱮᱸᱫ᱾ ᱵᱟᱨᱥᱤᱧ ᱚᱱᱛᱮ 30ᱥᱟ ᱡᱩᱱ ᱞᱟᱦᱟ ᱨᱮᱫᱚ ᱵᱟᱨᱥᱤᱧ ᱟᱞᱮ ᱱᱚᱣᱟ ᱴᱚᱞᱟ ᱨᱮ ᱠᱷᱮᱞᱳᱰ ᱦᱮᱯᱨᱟᱣ ᱠᱚ ᱛᱟᱦᱮᱸ ᱠᱟᱱᱟ, ᱚᱱᱟ ᱵᱚᱱ ᱧᱮᱞ ᱠᱟᱫᱟ ᱵᱞᱚᱜ ᱠᱚᱨᱮ, ᱛᱷᱚᱲᱟ ᱛᱷᱚᱲᱟᱧ ᱩᱫᱩᱜ ᱟᱠᱟᱫ ᱛᱟᱵᱚᱱᱟ᱾ ᱟᱨ ᱚᱱᱟ ᱛᱟᱭᱱᱚᱢ ᱫᱚ 30ᱥᱟ ᱡᱩᱱ ᱠᱚ ᱢᱟᱱᱟᱣ ᱵᱟᱲᱟ ᱦᱩᱭᱱᱟ᱾ ᱦᱚᱞᱟ ᱫᱚ 3ᱴᱟ ᱯᱚᱨ ᱠᱷᱚᱱᱟᱜ ᱫᱚ ᱠᱚᱴᱷᱤᱱ ᱫᱟᱜ ᱠᱮᱫᱟᱭ᱾ ᱠᱷᱮᱞᱳᱰ ᱦᱮᱯᱨᱟᱣ ᱜᱤᱫᱽᱨᱟᱹᱣᱟᱜ ᱴᱩᱠᱴᱟᱠ ᱛᱟᱦᱮᱸ ᱠᱟᱱ ᱛᱟᱦᱮᱸᱫ, ᱚᱱᱟ ᱠᱚᱦᱚᱸ ᱵᱚᱥᱴᱚᱭᱮᱱᱟ, ᱵᱷᱟᱜᱮ ᱞᱮᱠᱟ ᱫᱚ ᱵᱟᱝ ᱦᱩᱭ ᱞᱮᱱᱟ᱾ ᱢᱩᱪᱟᱹᱫ ᱫᱷᱟᱨᱟ ᱨᱮ ᱠᱟᱹᱴᱤᱡ ᱦᱩᱭ ᱞᱮᱱᱟ, ᱢᱟᱲᱟᱝ ᱫᱤᱱ ᱢᱟ ᱵᱟᱝ ᱦᱩᱭ ᱞᱮᱱ ᱜᱮᱭᱟ, ᱛᱟᱨᱯᱚᱨᱮᱨ ᱫᱤᱱ ᱦᱚᱸ ᱠᱟᱹᱴᱤᱡ ᱦᱩᱭᱱᱟ᱾ ᱚᱱᱠᱟ ᱠᱟᱛᱮ ᱜᱮ ᱯᱟᱨᱚᱢ ᱟᱠᱟᱱᱟ ᱫᱤᱱ᱾ ᱟᱨ ᱫᱟᱠᱟ ᱠᱚ ᱡᱚᱢ ᱵᱟᱲᱟ ᱦᱩᱭᱮᱱ ᱛᱮ ᱦᱚᱸᱜᱼᱚᱭ ᱢᱮᱨᱚᱢ ᱜᱩᱯᱤ ᱨᱮᱜᱮ ᱛᱟᱦᱮᱸ ᱦᱩᱭ ᱞᱮᱱ ᱛᱟᱦᱮᱸᱫ᱾ ᱱᱤᱛ ᱫᱚ ᱟᱫᱚ ᱚᱲᱟᱜ ᱨᱩᱣᱟᱹᱲ ᱪᱟᱞᱟᱜ ᱦᱩᱭᱩᱜ ᱠᱟᱱᱟ, ᱱᱩᱠᱩ ᱛᱟᱭᱱᱚᱢ ᱥᱮᱫ ᱠᱷᱚᱱᱟᱜ ᱠᱚ ᱦᱤᱡᱩᱜ ᱠᱟᱱ ᱛᱟᱵᱚᱱᱟ᱾ ᱪᱚᱞᱚ, ᱚᱲᱟᱜ ᱠᱚᱨᱮ ᱪᱮᱫ ᱠᱚᱠᱚ ᱪᱤᱠᱟᱹ ᱵᱟᱲᱟᱭᱮᱫᱟ, ᱪᱟᱞᱟᱣ ᱞᱮᱱ ᱜᱮᱵᱚᱱ᱾ ᱟᱨ ᱚᱱᱛᱮ ᱨᱮ ᱛᱟᱦᱮᱸ ᱦᱩᱭ ᱞᱮᱱ ᱛᱟᱦᱮᱸᱫ, ᱟᱹᱰᱤ ᱵᱷᱤᱰᱤᱭᱳ ᱠᱚᱜᱮ ᱮᱰᱤᱴ ᱵᱟᱲᱟ ᱦᱩᱭᱩᱜ ᱠᱟᱱ ᱛᱟᱦᱮᱸᱫ᱾ ᱟᱨ ᱵᱷᱤᱰᱤᱭᱳ ᱠᱚᱦᱚᱸ ᱚᱱᱛᱮ ᱨᱮᱜᱮ ᱵᱮᱥᱤᱨ ᱵᱷᱟᱜᱽ ᱢᱮᱨᱚᱢ ᱟᱲᱟᱜ ᱠᱟᱛᱮ ᱜᱮ ᱤᱧ ᱫᱩᱧ ᱮᱰᱤᱴ ᱵᱟᱲᱟᱭᱟ᱾ ᱟᱨ ᱚᱱᱛᱮ ᱠᱷᱚᱱᱟᱜ ᱜᱮ ᱟᱯᱞᱳᱰ ᱦᱚᱸᱧ ᱜᱤᱰᱤᱭ ᱛᱟᱵᱚᱱᱟ, ᱪᱮᱫᱟᱜ ᱥᱮ ᱱᱚᱛᱮ ᱟᱛᱳ ᱥᱮᱫ ᱨᱮᱫᱚ ᱚᱱᱠᱟ ᱫᱚ ᱵᱟᱭ ᱧᱟᱢᱟᱭ ᱱᱮᱴ, ᱚᱱᱟ ᱴᱟᱣᱟᱨ ᱚᱱᱠᱟ ᱵᱟᱭ ᱧᱟᱢᱟᱭ, ᱟᱹᱰᱤ ᱯᱨᱚᱵᱞᱮᱢ ᱦᱩᱭᱩᱜᱼᱟ᱾ ᱚᱱᱛᱮ ᱜᱮ ᱪᱟᱣ ᱠᱟᱛᱮᱫ, ᱚᱱᱟ ᱠᱷᱟᱹᱛᱤᱨ ᱛᱟᱨᱟᱥᱤᱧ ᱠᱳᱱᱳ ᱠᱳᱱᱳ ᱥᱚᱢᱚᱭ ᱫᱚ ᱛᱟᱨᱟᱥᱤᱧ ᱦᱚᱸᱧ ᱟᱯᱞᱳᱰ ᱜᱮᱭᱟ, ᱟᱨ ᱠᱳᱱᱳ ᱠᱳᱱᱳ ᱥᱚᱢᱚᱭ ᱫᱚ 9ᱴᱟ 10ᱴᱟ ᱥᱚᱢᱚᱭ ᱦᱚᱸᱧ ᱟᱯᱞᱳᱰ ᱵᱟᱲᱟᱭ ᱜᱮᱭᱟ᱾ ᱟᱨ ᱱᱤᱛᱚᱜ ᱫᱚ ᱠᱟᱹᱴᱤᱡ ᱫᱷᱟᱨᱟᱭ ᱦᱚᱭ ᱮᱫᱟᱭ, ᱟᱨ ᱢᱤᱫ ᱵᱟᱨ ᱢᱤᱫ ᱵᱟᱨ ᱯᱷᱚᱴᱟ ᱠᱟᱛᱮ ᱫᱟᱜ ᱠᱚᱫᱚ ᱧᱩᱨᱦᱟᱹᱜ ᱠᱟᱱ ᱛᱟᱵᱚᱱᱟ᱾ ᱟᱨ ᱦᱟᱹᱱᱠᱩ ᱢᱟ ᱦᱟᱱᱛᱮ ᱨᱮᱜᱮ ᱠᱚ ᱛᱟᱦᱮᱸᱭᱮᱱᱟ ᱠᱚ, ᱛᱟᱦᱮᱸ ᱦᱚᱪᱚᱱᱤᱡ ᱠᱚ, ᱧᱮᱞ ᱟᱠᱚ ᱜᱮᱵᱚᱱ᱾ ᱱᱚᱣᱟ ᱞᱟᱴᱟ ᱠᱚᱨᱮ ᱜᱮ ᱦᱟᱸᱜ ᱟᱹᱪᱩᱨ ᱵᱟᱲᱟᱜ ᱜᱮᱭᱟ ᱠᱚ, ᱱᱚᱣᱟ ᱠᱚᱨᱮ ᱜᱮᱠᱚ ᱛᱟᱦᱮᱱᱟᱠᱚ᱾ ᱟᱨ ᱥᱮᱛᱟᱜ ᱯᱟᱹᱞᱤ ᱫᱚ ᱢᱟᱴᱷ ᱥᱮᱫ ᱜᱮᱠᱚ ᱪᱟᱣ ᱞᱮᱱ ᱛᱟᱦᱮᱸᱫ, ᱟᱨ ᱱᱤᱛᱚᱜ ᱫᱚ ᱦᱚᱸᱜᱼᱚᱭ ᱨᱩᱣᱟᱹᱲ ᱦᱮᱡ ᱱᱟᱠᱚ, ᱢᱤᱫ ᱵᱟᱨ ᱯᱷᱚᱴᱟ ᱫᱟᱜ ᱮ ᱡᱚᱨᱚ ᱠᱮᱫ ᱠᱷᱟᱱ᱾ ᱟᱨ ᱱᱤᱛᱚᱜ ᱜᱷᱟᱹᱲᱤ ᱫᱚ ᱦᱚᱭ ᱮᱫᱟᱭ ᱦᱟᱸᱜ᱾ ᱱᱩᱠᱩ ᱱᱚᱣᱟ ᱠᱚᱨᱮ ᱠᱚ ᱟᱹᱛᱤᱧ ᱠᱟᱱᱟ ᱠᱚ, ᱥᱟᱠᱟᱢ ᱠᱚᱠᱚ ᱡᱚᱢ ᱵᱟᱲᱟᱭ ᱫᱟᱠᱚ᱾ ᱱᱩᱭ ᱢᱟ ᱚᱲᱟᱜ ᱮ ᱫᱟᱹᱲ ᱞᱟᱹᱜᱤᱫ ᱥᱮ ᱪᱤᱠᱟᱹᱭᱟᱭ, ᱟᱡ ᱜᱮ ᱵᱟᱲᱟᱭᱟᱭ ᱦᱟᱸᱜ᱾ ᱟᱨ ᱢᱮᱨᱚᱢ ᱢᱟᱯᱮ ᱵᱟᱲᱟᱭ ᱜᱮᱭᱟ ᱦᱟᱸᱜ, ᱠᱟᱹᱴᱤᱡ ᱡᱩᱫᱤ ᱫᱟᱜ ᱮ ᱡᱚᱨᱚᱭᱟ ᱥᱮ, ᱟᱫᱚ ᱥᱟᱢᱵᱲᱟᱣ ᱢᱩᱥᱠᱤᱞ᱾ ᱚᱲᱟᱜ ᱮᱠᱫᱚᱢ ᱟᱹᱰᱤ ᱞᱚᱜᱚᱱ ᱫᱷᱟᱨᱟ ᱠᱚ ᱨᱩᱣᱟᱹᱲ ᱜᱚᱫᱚᱜ ᱟᱠᱚ, ᱛᱟᱦᱮᱸ ᱜᱮ ᱵᱟᱠᱚ ᱛᱟᱦᱮᱸ ᱛᱷᱤᱨ ᱩᱛᱟᱹᱨᱚᱜᱼᱟ᱾ ᱟᱨ ᱵᱟᱲᱜᱮ ᱨᱮᱱᱟᱜ ᱠᱟᱹᱢᱤ ᱦᱟᱱᱮ ᱩᱱ ᱥᱚᱢᱚᱭ ᱨᱮ ᱠᱟᱹᱴᱤᱡ ᱟᱫᱽᱵᱮᱫᱽᱨᱟ ᱠᱟᱹᱢᱤ ᱦᱩᱭ ᱞᱮᱱ ᱛᱟᱦᱮᱸᱫ ᱥᱤᱛᱩᱝ ᱵᱷᱳᱨ ᱨᱮᱜᱮ, ᱟᱨ ᱱᱤᱭᱟᱹ ᱥᱚᱢᱚᱭ ᱢᱟ ᱥᱚᱢᱚᱭ ᱵᱟᱝ ᱧᱟᱢ ᱟᱠᱟᱱᱟ ᱦᱟᱸᱜ ᱠᱷᱟᱡ᱾ ᱪᱮᱫᱠᱟ ᱚᱵᱚᱥᱛᱟ ᱨᱮ ᱢᱮᱱᱟᱜᱼᱟ, ᱚᱱᱟ ᱦᱚᱸ ᱵᱟᱝ ᱧᱮᱞ ᱦᱩᱭ ᱟᱠᱟᱱᱟ ᱦᱟᱸᱜ᱾ ᱡᱷᱟᱹᱱᱴᱤ ᱠᱚᱢᱟ ᱜᱷᱮᱨᱟᱣ ᱦᱩᱭ ᱞᱮᱱ ᱛᱟᱦᱮᱸᱫ, ᱟᱨ ᱱᱤᱭᱟᱹ ᱫᱷᱟᱣ ᱫᱚ ᱢᱚᱱᱮ ᱦᱩᱭᱩᱜ ᱠᱟᱱᱟ ᱥᱚᱵᱽᱡᱤ ᱠᱚᱫᱚ ᱵᱟᱝ ᱨᱚᱦᱚᱭ ᱦᱩᱭᱩᱜᱼᱟ᱾ ᱟᱨ ᱨᱚᱦᱚᱭ ᱦᱩᱭᱩᱜ ᱨᱮᱦᱚᱸ ᱛᱟᱭᱱᱚᱢ ᱫᱮᱠᱷᱤ, ᱪᱤᱱᱛᱟᱹ ᱵᱷᱟᱵᱽᱱᱟ ᱢᱟ ᱮᱴᱟᱜ ᱢᱮᱱᱟᱜᱼᱟ᱾ ᱟᱨ ᱟᱹᱰᱤ ᱢᱟᱲᱟᱝ ᱨᱮ ᱫᱤᱱ ᱠᱟᱞᱚᱢ ᱨᱮ ᱦᱟᱸᱜ ᱜᱚᱴᱟ ᱜᱚᱴᱟ ᱢᱟᱫ ᱛᱮᱜᱮ ᱜᱷᱮᱨᱟᱣ ᱦᱩᱭ ᱞᱮᱱ ᱛᱟᱦᱮᱸᱫ, ᱟᱨ ᱤᱱᱟᱹ ᱥᱮᱨᱢᱟ ᱫᱚ ᱥᱚᱵᱽᱡᱤ ᱠᱚᱜᱮ ᱨᱚᱦᱚᱭ ᱵᱟᱲᱟ ᱦᱩᱭ ᱞᱮᱱ ᱛᱟᱦᱮᱸᱫ᱾ ᱟᱨ ᱱᱤᱭᱟᱹ ᱫᱷᱟᱣ ᱪᱮᱫ ᱞᱮᱠᱟᱱ ᱚᱵᱚᱥᱛᱟ ᱨᱮ, ᱠᱩᱧ ᱠᱚᱨᱮ ᱢᱟ ᱫᱟᱜ ᱮᱠᱷᱚᱱᱳ ᱵᱳᱫᱷᱚᱭ ᱵᱟᱭ ᱛᱚᱸᱵᱟ ᱟᱠᱟᱱᱟᱭ, ᱟᱨ ᱥᱤ ᱦᱚᱸ ᱵᱟᱝ ᱦᱩᱭ ᱟᱠᱟᱱᱟ᱾ ᱟᱨ ᱞᱟᱦᱟ ᱥᱮᱨᱢᱟ ᱫᱚ ᱰᱟᱝᱨᱟ ᱠᱚ ᱛᱟᱦᱮᱸ ᱠᱟᱱ ᱛᱟᱞᱮ ᱛᱮ ᱥᱤ ᱵᱟᱲᱟ ᱦᱩᱭᱩᱜ ᱠᱟᱱ ᱛᱟᱦᱮᱸᱫ, ᱟᱨ ᱱᱤᱭᱟᱹ ᱫᱷᱟᱣ ᱢᱟ ᱰᱟᱝᱨᱟ ᱠᱚᱦᱚᱸ ᱵᱟᱹᱱᱩᱜ ᱠᱚᱣᱟ, ᱟᱨ ᱜᱟᱹᱰᱤ ᱠᱚᱦᱚᱸ ᱱᱤᱭᱟᱹ ᱫᱷᱟᱣ ᱫᱚ ᱥᱤᱛᱩᱝ ᱟᱹᱰᱤ ᱫᱤᱱ ᱛᱟᱦᱮᱸ ᱠᱟᱱ ᱠᱟᱨᱚᱱ ᱛᱮᱜᱮ ᱜᱚᱱᱰᱚᱜᱳᱞ ᱟᱠᱟᱱᱟ᱾ ᱠᱩᱧ ᱨᱮᱫᱚ ᱵᱳᱫᱷᱚᱭ ᱫᱟᱜ ᱜᱮ ᱵᱟᱝ ᱛᱚᱸᱵᱟ ᱟᱠᱟᱱᱟ᱾ ᱵᱟᱝ, ᱵᱟᱝ, ᱯᱩᱨᱟᱹ ᱮᱠᱫᱚᱢ ᱠᱷᱟᱹᱞᱤ ᱜᱮᱭᱟ, ᱫᱟᱜ ᱜᱮ ᱵᱟᱝ ᱛᱚᱸᱵᱟ ᱟᱠᱟᱱᱟ᱾ ᱟᱨ ᱚᱱᱟ ᱠᱚᱨᱮ ᱫᱚ ᱦᱟᱱᱮ ᱩᱱ ᱥᱚᱢᱚᱭ ᱯᱳ ᱞᱮᱱᱟ, ᱯᱳ ᱜᱮ ᱵᱟᱝ ᱧᱮᱞ ᱞᱮᱱᱟ᱾ ᱟᱨ ᱫᱟᱨᱮ ᱠᱚᱜᱮ ᱨᱚᱦᱚᱭ ᱦᱩᱭᱩᱜᱼᱟ ᱥᱮ ᱪᱮᱫ ᱪᱤᱱᱛᱟᱹ ᱵᱷᱟᱵᱽᱱᱟ ᱦᱩᱭᱩᱜᱼᱟ, ᱚᱱᱟᱴᱟᱜ ᱜᱮ ᱵᱟᱹᱧ ᱵᱩᱡᱽ ᱫᱟᱲᱮᱭᱟᱜ ᱠᱟᱱᱟ᱾ ᱥᱟᱦᱟᱱ ᱢᱤᱫᱴᱟᱝ ᱤᱧ ᱥᱟᱵ ᱤᱫᱤ ᱛᱚᱨᱟ ᱟᱠᱟᱫ ᱜᱮᱭᱟ, ᱪᱮᱫᱟᱜ ᱥᱮ ᱫᱤᱱ ᱜᱮ ᱫᱟᱜ ᱮᱫᱟᱭ ᱦᱟᱸᱜ, ᱥᱟᱦᱟᱱ ᱠᱚᱨᱮᱱᱟᱜ ᱜᱮ ᱚᱵᱷᱟᱵᱽ ᱧᱩᱨᱩ ᱜᱚᱫᱚᱜᱼᱟ᱾ ᱟᱨ ᱤᱫᱤ ᱛᱚᱨᱟ ᱠᱟᱜ ᱠᱷᱟᱱ ᱱᱚᱣᱟ ᱨᱚᱦᱚᱲ ᱥᱟᱦᱟᱱ ᱴᱷᱮᱠᱟᱣ ᱵᱟᱲᱟ ᱦᱩᱭᱩᱜᱼᱟ᱾ ᱮᱱᱟᱝ ᱥᱮᱛᱟᱜ ᱨᱮᱢᱟ ᱠᱟᱹᱴᱤᱡ ᱤᱧ ᱯᱟᱲᱟᱜ ᱞᱮᱫ ᱛᱟᱦᱮᱸᱫ, ᱟᱨ ᱥᱤᱛᱩᱝ ᱵᱟᱭ ᱥᱤᱛᱩᱝ ᱫᱟᱭ ᱚᱱᱟ ᱵᱟᱨᱥᱤᱧ ᱯᱮ ᱢᱟᱦᱟ ᱫᱚ ᱥᱟᱦᱟᱱ ᱞᱤᱭᱮ ᱜᱮ ᱦᱟᱸᱜ ᱠᱷᱟᱡ ᱥᱚᱢᱚᱥᱥᱟ ᱫᱚ ᱫᱚᱢᱮ ᱫᱚ ᱵᱟᱝ ᱛᱮᱭᱟᱨᱚᱜ ᱛᱟᱞᱮᱭᱟ ᱟᱞᱮ ᱱᱚᱰᱮ ᱫᱚ᱾ ᱥᱟᱦᱟᱱ ᱱᱚᱜᱼᱚ ᱱᱚᱝᱠᱟ ᱠᱟᱹᱴᱤᱡ ᱨᱟᱠᱟᱵ ᱫᱚᱦᱚ ᱠᱟᱜ ᱠᱷᱟᱱ ᱥᱮ, ᱛᱟᱦᱚᱞᱮ ᱥᱚᱢᱚᱥᱥᱟ ᱫᱚ ᱵᱟᱭ ᱦᱩᱭᱩᱜᱼᱟ᱾ ᱟᱨ ᱡᱩᱫᱤ ᱵᱟᱢ ᱨᱟᱠᱟᱵ ᱫᱚᱦᱚ ᱠᱟᱜ ᱢᱟ, ᱟᱹᱰᱤ ᱥᱚᱢᱚᱥᱥᱟ ᱨᱮᱜᱮ ᱦᱩᱭ ᱜᱚᱫᱚᱜᱼᱟ᱾ ᱟᱞᱮ ᱱᱚᱣᱟ ᱠᱚᱨᱮ ᱢᱟ ᱵᱟᱲᱜᱮ ᱡᱷᱟᱲᱜᱮ ᱠᱚᱨᱮ ᱜᱮ ᱵᱤᱨ ᱥᱟᱦᱟᱱ ᱠᱷᱩᱵ ᱠᱚᱢ ᱜᱮᱞᱮ ᱵᱮᱵᱚᱦᱟᱨᱟᱞᱮ᱾ ᱵᱤᱨ ᱥᱟᱦᱟᱱ ᱦᱚᱸ ᱪᱟᱣ ᱞᱮᱱᱠᱷᱟᱱ ᱫᱚ ᱧᱟᱢ ᱫᱚ ᱧᱟᱢᱚᱜᱼᱟ᱾ ᱟᱹᱜᱩ ᱞᱮᱠᱷᱟᱱ ᱱᱚᱝᱠᱟ ᱨᱚᱦᱚᱲ ᱫᱟᱨᱮ ᱠᱚ, ᱛᱟᱨᱯᱚᱨ ᱡᱷᱩᱨᱤ ᱢᱩᱨᱤ ᱠᱚ ᱦᱚᱭ ᱥᱚᱢᱚᱭ, ᱦᱟᱱᱮ ᱩᱱ ᱥᱚᱢᱚᱭ ᱡᱷᱚᱛᱚ ᱠᱚ ᱟᱹᱜᱩ ᱠᱟᱣᱱᱟ᱾ ᱱᱮᱥ ᱢᱟ ᱜᱮᱢᱮᱨ ᱵᱟᱞᱮ ᱜᱮᱢᱮᱨ ᱫᱟᱲᱮ ᱠᱟᱣᱫᱟ ᱟᱞᱮ ᱚᱠᱚᱭ ᱦᱚᱸ᱾ ᱪᱮᱫ ᱠᱚᱛᱮ ᱪᱚ ᱡᱷᱟᱢᱮᱞᱟ ᱦᱩᱭᱱᱟ, ᱜᱮᱢᱮᱨ ᱜᱮ ᱵᱟᱝ ᱦᱩᱭᱱᱟ᱾ ᱵᱟᱝᱠᱷᱟᱱ ᱯᱨᱚᱛᱛᱮᱠ ᱵᱚᱪᱷᱚᱨ ᱵᱚᱨᱥᱟ ᱞᱟᱹᱜᱤᱫ ᱛᱮᱫᱚ ᱜᱮᱢᱮᱨ ᱦᱩᱭᱩᱜᱼᱟ᱾ ᱟᱨ ᱱᱤᱝᱠᱟᱹᱭ ᱯᱷᱟᱸᱠ ᱞᱮᱠᱷᱟᱱ ᱜᱮ ᱦᱟᱸᱜ ᱧᱟᱢ ᱫᱚ ᱧᱟᱢᱚᱜᱼᱟ, ᱪᱟᱣ ᱞᱮᱱᱠᱷᱟᱱ ᱜᱮ᱾ ᱢᱤᱫᱴᱟᱝ ᱨᱚᱦᱚᱲ ᱥᱟᱦᱟᱱᱤᱧ ᱜᱚᱜ ᱟᱠᱟᱫ ᱛᱟᱵᱚᱱᱟ, ᱱᱚᱣᱟ ᱜᱮ ᱦᱟᱸᱜ ᱤᱫᱤ, ᱱᱚᱣᱟ ᱛᱮᱜᱮ ᱵᱟᱨᱥᱤᱧ ᱜᱟᱱ ᱫᱟᱠᱟ ᱫᱚ ᱤᱥᱤᱱᱚᱜ ᱛᱟᱹᱞᱤᱧᱟ᱾ ᱪᱚᱞᱚ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱚᱲᱟᱜ ᱢᱟᱧ ᱥᱮᱱ᱾ ᱟᱨ ᱡᱟᱦᱟᱸ ᱥᱟᱦᱟᱱᱤᱧ ᱟᱹᱜᱩ ᱞᱮᱫ ᱛᱟᱵᱚᱱᱟ, ᱱᱤᱛᱜᱤᱧ ᱠᱷᱚᱵᱚᱨ ᱟᱫᱮᱭᱟ, ᱱᱤᱛᱚᱜ ᱜᱮ ᱮᱠᱫᱚᱢ ᱥᱟᱢᱟᱜ ᱩᱛᱟᱹᱨ ᱮᱫᱟᱭ, ᱪᱮᱫᱟᱜ ᱥᱮ ᱢᱮᱜᱽᱞᱟ ᱢᱮᱜᱽᱞᱟ ᱚᱭᱮᱫᱟᱨ᱾ ᱦᱮᱸ? ᱳ ᱵᱟᱵᱟ, ᱢᱩᱱᱩ ᱟᱢᱮᱢ ᱵᱮᱱᱟᱣ ᱠᱟᱫ ᱤᱧᱟᱹᱜ ᱫᱚᱞ ᱫᱚᱞ, ᱢᱩᱱᱩ ᱪᱮᱫ ᱫᱚᱞ ᱫᱚᱞᱚᱜ ᱠᱟᱱᱟ ᱤᱧᱟᱹᱜ ᱛᱮ᱾ ᱟᱢᱟᱜ ᱛᱮ ᱫᱚᱞ ᱫᱚᱞᱚᱜ ᱠᱟᱱᱟ? ᱦᱮᱸ᱾ ᱚ, ᱠᱟᱹᱴᱤᱡ ᱠᱟᱹᱴᱤᱡ ᱫᱚᱞ ᱫᱚᱞ ᱦᱚᱪᱚᱣᱟᱭ ᱢᱮ, ᱥᱟᱨᱟᱫᱤᱱ ᱫᱚ ᱵᱟᱝ, ᱦᱮᱸ? ᱢᱮᱛᱟᱭ ᱢᱮ, ᱠᱟᱹᱴᱤᱡ ᱠᱟᱹᱴᱤᱡ ᱫᱚᱞ ᱫᱚᱞᱚᱜ ᱢᱮ, ᱥᱟᱨᱟᱫᱤᱱ ᱫᱚ ᱟᱞᱚᱢ ᱫᱚᱞ ᱫᱚᱞᱚᱜᱼᱟ, ᱦᱮᱸ? ᱵᱮᱥᱤ ᱵᱮᱥᱤ ᱫᱚᱞ ᱫᱚᱞᱚᱜ ᱠᱟᱱᱟ᱾ ᱵᱮᱥᱤ ᱵᱮᱥᱤ ᱫᱚᱞ ᱫᱚᱞᱚᱜ ᱠᱟᱱᱟ? ᱦᱮᱸ᱾ ᱚᱱᱮᱧ ᱜᱚᱜ ᱟᱹᱜᱩ ᱠᱮᱫ ᱱᱤᱛᱚᱜ᱾ ᱦᱮᱸ? ᱟᱨ ᱢᱩᱱᱩ ᱦᱚᱸ ᱢᱮᱱᱟᱭ ᱛᱟᱵᱚᱱᱟ ᱱᱩᱭ᱾ ᱢᱮᱱᱟᱜ ᱢᱮ ᱛᱟᱵᱚᱱᱟ, ᱦᱮᱸ? ᱛᱩᱯᱩ ᱟᱹᱣᱨᱤᱢ ᱛᱩᱯᱩᱭᱟ? ᱛᱩᱯᱩᱭᱟᱢ, ᱴᱷᱟᱱᱰᱟ ᱴᱷᱟᱱᱰᱟ ᱚᱭᱮᱫᱟᱨ ᱢᱮᱱᱟᱜᱼᱟ ᱱᱩᱠᱩ ᱢᱟ᱾ ᱦᱮᱸ᱾ ᱢᱚᱱᱮ ᱛᱩᱯᱩᱭᱮᱱᱟ ᱚᱱᱠᱟ ᱞᱟᱹᱭᱫᱟ᱾ ᱚᱱᱠᱟᱭ ᱞᱟᱹᱭᱫᱟ? ᱚᱠᱚᱭ ᱞᱟᱹᱭᱫᱟ? ᱢᱩᱱᱩ? ᱢᱩᱱᱩ᱾ ᱢᱩᱱᱩᱭ ᱞᱟᱹᱭᱫᱟ ᱛᱩᱯᱩᱭᱮᱱᱟᱭ? ᱦᱮᱸ᱾ ᱛᱟᱨ ᱢᱟᱱᱮ ᱫᱚ ᱵᱟᱢ ᱛᱩᱯᱩ ᱟᱠᱟᱱᱟ, ᱦᱮᱸ? ᱦᱮᱸ᱾ ᱛᱟᱨ ᱢᱟᱱᱮ ᱫᱚ ᱵᱟᱭ ᱛᱩᱯᱩ ᱟᱠᱟᱱᱟ᱾ ᱚᱱᱠᱟ ᱜᱚᱴᱟ ᱜᱚᱴᱟ ᱪᱷᱤᱭᱟᱹ᱾ ᱟᱨ ᱦᱚᱸᱜᱼᱚ ᱱᱚᱣᱟᱴᱟᱜ ᱦᱚᱸ ᱢᱚᱴᱟ ᱜᱮᱭᱟ, ᱱᱚᱣᱟᱴᱟᱜ ᱦᱚᱸ ᱚᱱᱛᱮ ᱨᱟᱠᱟᱵ ᱠᱟᱜ ᱦᱩᱭᱩᱜᱼᱟ᱾ ᱡᱚᱢ ᱵᱟᱲᱟ ᱦᱩᱭᱮᱱ ᱛᱮ ᱱᱤᱛᱚᱜ ᱫᱚ ᱚᱠᱟᱧ ᱪᱟᱜ ᱛᱟᱵᱚᱱᱟ, ᱱᱚᱜᱼᱚᱭ ᱪᱷᱟᱛᱟ ᱠᱚᱧ ᱥᱟᱵ ᱠᱟᱣᱱᱟ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱢᱤᱫ ᱵᱟᱨ ᱯᱷᱚᱴᱟ ᱠᱟᱛᱮ ᱫᱟᱜ ᱫᱚᱭ ᱡᱚᱨᱚᱭᱮᱫᱟ ᱦᱚᱸᱜᱼᱚᱭ, ᱛᱟᱣ ᱤᱧ ᱩᱰᱩᱠᱚᱜ ᱞᱟᱹᱜᱤᱫ᱾ ᱟᱨ ᱪᱷᱟᱛᱟ ᱯᱩᱨᱟᱹᱧ ᱥᱟᱵ ᱩᱛᱟᱹᱨ ᱠᱟᱣᱱᱟ ᱦᱟᱸᱜ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱚᱠᱟᱛᱤᱧ ᱪᱟᱞᱟᱜᱼᱟ, ᱤᱧ ᱦᱮᱡ ᱟᱠᱟᱱ ᱛᱟᱵᱚᱱᱟ ᱡᱟᱦᱟᱸ ᱴᱷᱮᱱ ᱦᱮᱡ ᱨᱮᱱᱟᱜ ᱠᱟᱛᱷᱟ ᱮᱱᱟᱝ ᱤᱧ ᱞᱟᱹᱭᱟᱫ ᱯᱮ ᱛᱟᱦᱮᱸᱫ᱾ ᱛᱚ ᱱᱤᱛᱚᱜ ᱫᱚ ᱯᱩᱨᱟᱹᱧ ᱦᱮᱡ ᱟᱠᱟᱱ ᱛᱟᱵᱚᱱᱟ᱾ ᱟᱨ ᱧᱮᱞ ᱫᱟᱲᱮᱭᱟᱜ ᱠᱟᱱᱟ ᱯᱮ ᱜᱚᱴᱟ ᱫᱷᱟᱨᱮ ᱜᱮ ᱵᱤᱨ, ᱛᱟᱨ ᱢᱟᱱᱮ ᱵᱤᱨ ᱨᱮᱜᱮᱧ ᱦᱮᱡ ᱟᱠᱟᱱ ᱛᱟᱵᱚᱱᱟ᱾ ᱟᱨ ᱫᱟᱜ ᱡᱷᱤᱨᱤ ᱡᱷᱤᱨᱤ ᱡᱚᱨᱚᱭᱮᱫ ᱛᱟᱵᱚᱱᱟᱭ᱾ ᱪᱷᱟᱛᱟ ᱟᱛᱮᱫ ᱦᱚᱸᱧ ᱦᱮᱡ ᱮᱱᱟ, ᱪᱷᱟᱛᱟ ᱦᱚᱸᱧ ᱟᱹᱜᱩ ᱛᱚᱨᱟ ᱟᱠᱟᱫᱟ, ᱦᱚᱭᱮᱫᱟᱭ ᱟᱨᱦᱚᱸ᱾ ᱟᱨ ᱱᱚᱜᱼᱚᱭ ᱱᱚᱛᱮ ᱠᱷᱚᱱᱟᱜ ᱤᱧ ᱦᱮᱡ ᱟᱠᱟᱱ ᱛᱟᱵᱚᱱᱟ, ᱠᱚᱭᱚᱜ ᱯᱮ, ᱱᱚᱛᱮ ᱠᱷᱚᱱᱟᱜ ᱤᱧ ᱦᱮᱡ ᱟᱠᱟᱱᱟ᱾ ᱱᱚᱝᱠᱟ ᱛᱮ ᱢᱤᱫᱴᱟᱝ ᱠᱚ ᱤᱭᱟᱹ ᱪᱟᱣ ᱠᱟᱱᱟ, ᱨᱟᱥᱛᱟ ᱪᱟᱣ ᱠᱟᱱᱟ, ᱟᱨ ᱢᱤᱫᱴᱟᱝ ᱱᱚᱝᱠᱟ ᱛᱮᱦᱚᱸ ᱨᱟᱥᱛᱟ ᱢᱮᱱᱟᱜᱼᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱛᱮ᱾ ᱟᱨ ᱱᱚᱣᱟ ᱫᱚ ᱦᱚᱸᱜᱼᱚᱭ ᱪᱟᱞᱟᱣᱮᱱ ᱥᱮᱨᱢᱟ ᱜᱮ ᱱᱚᱣᱟ ᱫᱚᱠᱚ ᱢᱟᱜ ᱞᱮᱫ ᱛᱟᱦᱮᱸᱫ, ᱯᱟᱨᱚᱢᱮᱱ ᱥᱮᱨᱢᱟ ᱜᱮ᱾ ᱦᱚᱸᱜᱼᱚ ᱱᱚᱣᱟᱴᱟᱜ ᱫᱚ ᱦᱩᱰᱤᱧ ᱜᱮᱭᱟ ᱵᱤᱨ, ᱦᱩᱰᱤᱧ ᱫᱟᱨᱮ ᱠᱟᱱᱟ, ᱩᱱᱤ ᱫᱚ ᱯᱟᱞᱮᱥᱟᱨ ᱠᱟᱱ ᱛᱟᱵᱚᱱᱟᱭ᱾ ᱟᱨ ᱞᱟᱹᱭᱫᱟᱭ, "ᱪᱮᱫ ᱠᱚᱢ ᱪᱤᱠᱟᱹᱭᱮᱫᱟ ᱱᱚᱰᱮ ᱫᱚ? ᱮᱠᱞᱟᱢ ᱦᱮᱡ ᱟᱠᱟᱱ ᱫᱚ, ᱪᱮᱫ ᱠᱚᱢ ᱪᱤᱠᱟᱹ ᱵᱟᱲᱟᱭᱮᱫᱟ?" ᱟᱫᱚᱧ ᱢᱮᱛᱟᱭ ᱠᱟᱱᱟ, "ᱤᱧᱟᱹᱜ ᱫᱚᱨᱠᱟᱨ ᱜᱤᱧ ᱦᱮᱡ ᱟᱠᱟᱱᱟ᱾" ᱟᱨ ᱱᱚᱣᱟ ᱞᱟᱹᱭᱫᱟᱭ, "ᱪᱮᱫ ᱫᱚᱨᱠᱟᱨ ᱛᱟᱢ?" ᱟᱫᱚ ᱦᱟᱱᱟ ᱱᱟᱣᱟᱧ ᱢᱮᱛᱟ ᱫᱮᱭᱟ, ᱢᱮᱛᱟᱭ ᱠᱟᱹᱱᱟᱹᱧ, "ᱤᱧᱟᱹᱜ ᱫᱚᱨᱠᱟᱨ ᱜᱤᱧ ᱦᱮᱡ ᱟᱠᱟᱱᱟ᱾" ᱟᱨ ᱱᱚᱜᱼᱚᱭ ᱱᱚᱛᱮ ᱫᱚᱯᱮ ᱧᱮᱞ ᱮᱫᱟ, ᱯᱟᱸᱡᱟᱭᱮᱫ ᱛᱟᱵᱚᱱᱟ, ᱡᱟᱦᱟᱸ ᱞᱟᱹᱜᱤᱫ ᱛᱤᱧ ᱦᱮᱡ ᱟᱠᱟᱱ ᱛᱟᱵᱚᱱᱟ, ᱚᱱᱟᱜᱤᱧ ᱯᱟᱸᱡᱟᱭᱮᱫ ᱛᱟᱵᱚᱱᱟ᱾ ᱛᱚ ᱛᱚ ᱦᱟᱱᱟ ᱫᱷᱟᱨᱮᱧ ᱧᱮᱞ ᱠᱮᱫᱟ, ᱚᱱᱟ ᱫᱷᱟᱨᱮ ᱢᱟ ᱵᱟᱹᱱᱩᱜᱼᱟ, ᱚᱱᱟ ᱥᱟᱭᱤᱰ ᱛᱟᱦᱮᱱ ᱜᱮᱭᱟ᱾ ᱟᱨ ᱱᱤᱭᱟᱹ ᱫᱷᱟᱣ ᱫᱚ ᱵᱟᱝ ᱦᱚᱸ ᱧᱟᱢ ᱫᱟᱲᱮᱭᱟᱜ ᱞᱮᱠᱟᱧ ᱵᱩᱡᱷᱟᱹᱣ ᱮᱫᱟ, ᱪᱮᱫᱟᱜ ᱥᱮ ᱟᱹᱰᱤ ᱡᱟᱹᱥᱛᱤ ᱫᱟᱜ ᱟᱠᱟᱫᱟᱭ ᱦᱟᱸᱜ᱾ ᱛᱚ ᱜᱟᱛᱮ ᱠᱚ, ᱱᱤᱛᱚᱜ ᱫᱚ 3ᱴᱟ ᱞᱮᱠᱟ ᱥᱟᱰᱮ ᱠᱟᱱᱟ᱾ ᱟᱨ ᱮᱱᱟᱝ ᱵᱤᱨ ᱨᱤᱧ ᱪᱟᱣ ᱞᱮᱱ ᱛᱟᱵᱚᱱᱟ, ᱮᱛᱚ ᱡᱳᱨ ᱫᱟᱜ ᱦᱮᱡ ᱮᱱᱟ ᱥᱮ ᱵᱟᱝ, ᱞᱚᱦᱚᱫ ᱩᱛᱟᱹᱨ ᱱᱟᱹᱧ᱾ ᱮᱛᱚᱧ ᱞᱚᱦᱚᱫ ᱮᱱᱟ, ᱛᱩᱯᱩ ᱥᱟᱯᱷᱟ ᱠᱟᱛᱮ ᱫᱟᱠᱟ ᱠᱚ ᱡᱚᱢ ᱠᱟᱛᱮ ᱜᱤᱧ ᱪᱟᱞᱟᱣ ᱞᱮᱱ ᱛᱟᱦᱮᱸᱫ᱾ ᱞᱚᱦᱚᱫ ᱱᱟᱹᱧ, ᱵᱤᱨ ᱪᱷᱟᱛᱟ ᱛᱟᱦᱮᱸ ᱠᱟᱱᱟ, ᱮᱱᱛᱮ ᱨᱮᱦᱚᱸ ᱦᱚᱭ ᱟᱛᱮ ᱛᱮᱦᱮᱧ ᱪᱤᱠᱟᱹᱭ ᱦᱚᱭ ᱫᱟᱭ, ᱧᱮᱞ ᱫᱟᱲᱮᱭᱟᱜ ᱠᱟᱱᱟ ᱯᱮ ᱛᱚ, ᱟᱹᱰᱤ ᱥᱚᱠᱛᱚ ᱫᱷᱟᱨᱟ ᱜᱮ ᱦᱚᱭ ᱫᱟᱭ᱾ ᱟᱨ ᱨᱤᱢᱤᱞ ᱠᱚᱦᱚᱸ ᱢᱮᱱᱟᱜ ᱜᱮ ᱛᱟᱵᱚᱱᱟ ᱦᱚᱸᱜᱼᱚ ᱱᱚᱝᱠᱟ, ᱟᱨ ᱦᱚᱭ ᱫᱟᱭ, ᱧᱮᱞ ᱫᱟᱯᱮ ᱯᱩᱨᱟᱹ ᱟᱹᱰᱤ ᱥᱚᱠᱛᱚ ᱥᱟᱺᱦᱤᱡ ᱜᱮ ᱦᱚᱭ ᱫᱟᱭ᱾ ᱟᱹᱰᱤ ᱥᱚᱠᱛᱚᱭ ᱦᱚᱭ ᱮᱫᱟᱭ᱾ ᱟᱫᱚ ᱦᱟᱱᱮ ᱮᱱᱟᱝᱟᱜ ᱡᱟᱝ ᱡᱟᱦᱟᱸ ᱵᱚᱱ ᱟᱹᱜᱩ ᱞᱮᱫᱟ, ᱚᱱᱟ ᱠᱟᱹᱴᱤᱡ ᱪᱷᱩᱲᱭᱟᱹᱣ ᱦᱩᱭᱩᱜ ᱞᱟᱹᱜᱤᱫ ᱱᱚᱜᱼᱚᱭ᱾ ᱟᱨ ᱤᱧ ᱛᱚ ᱦᱚᱯᱚᱱ ᱦᱚᱯᱚᱱ ᱡᱤᱱᱤᱥᱤᱧ ᱤᱫᱤ ᱞᱮᱫᱟ, ᱱᱚᱣᱟ ᱨᱮᱛᱚ ᱵᱟᱭ ᱦᱩᱭ ᱞᱮᱱ ᱜᱮᱭᱟ, ᱟᱹᱰᱤ ᱜᱟᱱ ᱡᱟᱝ ᱛᱟᱦᱮᱸ ᱠᱟᱱ ᱜᱮᱭᱟ᱾ ᱟᱨ ᱯᱚᱨᱮᱨ ᱵᱟᱨ ᱪᱟᱣ ᱠᱟᱛᱮ ᱟᱨᱦᱚᱸ ᱵᱚᱥᱛᱟ ᱤᱫᱤ ᱦᱩᱭᱩᱜᱼᱟ, ᱱᱚᱣᱟ ᱛᱮᱫᱚ ᱵᱟᱭ ᱦᱩᱭᱩᱜᱼᱟ᱾ ᱟᱨ ᱮᱛᱚᱭ ᱫᱟᱜ ᱟᱠᱟᱫᱟᱭ ᱥᱮ ᱵᱟᱝ, ᱵᱟᱠᱷᱟᱱ ᱠᱚᱢ ᱫᱟᱜ ᱛᱮᱠᱷᱟᱱ ᱫᱚ ᱢᱤᱫ ᱴᱷᱮᱱ ᱟᱹᱰᱤ ᱪᱮᱦᱨᱟ ᱡᱟᱣᱨᱟ ᱠᱚᱜᱼᱟ᱾ ᱱᱚᱣᱟ ᱫᱚ ᱫᱚᱢᱮ ᱩᱛᱟᱹᱨᱮ ᱫᱟᱜ ᱟᱠᱟᱫᱟᱭ, ᱟᱹᱰᱤ ᱥᱟᱺᱜᱤᱧᱮ ᱟᱹᱛᱩ ᱤᱫᱤ ᱠᱟᱫᱟᱭ᱾ ᱛᱟᱨᱯᱚᱨ ᱡᱟᱝ ᱫᱚᱭ ᱪᱤᱠᱟᱹ ᱠᱟᱫᱟᱭ, ᱵᱷᱮᱜᱟᱨ ᱩᱛᱟᱹᱨ ᱠᱟᱫᱟᱭ, ᱵᱷᱮᱜᱟᱨ ᱫᱚ ᱵᱟᱝ, ᱵᱷᱮᱡᱟᱞ ᱩᱛᱟᱹᱨ ᱠᱟᱫᱟᱭ᱾ ᱦᱟᱱᱟ ᱥᱟᱠᱟᱢ ᱠᱚ, ᱦᱟᱥᱟ ᱠᱚ ᱢᱤᱫ ᱫᱷᱟᱣ ᱛᱮ ᱮᱠᱫᱚᱢ ᱤᱭᱟᱹ ᱩᱛᱟᱹᱨ ᱠᱟᱫᱟᱭ, ᱢᱟᱱᱮ ᱜᱷᱟᱞᱟ ᱜᱷᱟᱹᱞᱤ ᱠᱟᱱᱟ᱾ ᱧᱟᱢ ᱢᱩᱥᱠᱤᱞ, ᱢᱩᱥᱠᱤᱞ ᱫᱚ ᱵᱟᱝ ᱢᱩᱥᱠᱤᱞᱚᱜ ᱠᱟᱱᱟ, ᱤᱭᱟᱹ ᱠᱟᱱᱟ ᱟᱨᱠᱤ, ᱢᱟᱱᱮ ᱡᱚᱵᱽᱨᱟ ᱠᱚᱜᱮ ᱵᱮᱥᱤ ᱦᱤᱡᱩᱜ ᱠᱟᱱᱟ᱾ ᱟᱨ ᱮᱴᱟᱜ ᱮᱴᱟᱜ ᱵᱚᱪᱷᱚᱨ ᱫᱚ ᱥᱩᱫᱷᱩ ᱡᱟᱝ ᱜᱮ ᱟᱹᱰᱤ ᱪᱮᱦᱨᱟ ᱠᱚᱢ ᱧᱚᱜ ᱮ ᱫᱟᱜ ᱞᱮᱠᱷᱟᱱ ᱛᱟᱦᱚᱞᱮ ᱡᱟᱝ ᱜᱮ ᱧᱮᱞ ᱠᱚᱜ ᱛᱟᱦᱮᱸᱫ᱾ ᱱᱚᱜᱼᱚ ᱱᱚᱣᱟᱴᱟᱜ ᱡᱟᱭᱜᱟ ᱨᱮᱵᱚᱱ ᱪᱷᱩᱲᱭᱟᱹᱣ ᱜᱤᱰᱤ ᱠᱟᱜᱼᱟ, ᱟᱡ ᱛᱮᱜᱮ ᱫᱟᱨᱮᱜᱼᱟ᱾ ᱟᱨ ᱢᱤᱫ ᱫᱷᱟᱣ ᱥᱤᱭᱟᱜ ᱠᱷᱟᱱ ᱫᱚ ᱱᱟᱯᱟᱭ ᱠᱚᱜᱼᱟ᱾ ᱛᱚ ᱥᱤ ᱛᱚ ᱵᱟᱝ ᱦᱩᱭ ᱞᱮᱱᱟ, ᱟᱨ ᱱᱚᱛᱮ ᱥᱚᱢᱚᱭ ᱢᱟ ᱟᱹᱰᱤᱴᱟ ᱜᱮ ᱪᱟᱣ ᱤᱫᱤ ᱠᱟᱱᱟ᱾ ᱟᱨᱦᱚᱸ ᱞᱟᱦᱟ ᱧᱚᱜ ᱛᱮ ᱪᱷᱩᱲᱭᱟᱹᱣ ᱞᱮᱠᱷᱟᱱ ᱫᱚ ᱟᱹᱰᱤ ᱜᱮ ᱱᱟᱯᱟᱭ ᱠᱚᱜᱼᱟ᱾ ᱜᱚᱢᱠᱮ ᱦᱚᱸ ᱦᱮᱡ ᱮᱱ ᱛᱟᱵᱚᱱᱟᱭ᱾ ᱦᱮᱸ ᱜᱚᱢᱠᱮ, ᱪᱷᱩᱲᱭᱟᱹᱣ ᱠᱟᱜ ᱦᱩᱭᱩᱜᱼᱟ, ᱛᱟᱨᱯᱚᱨ ᱟᱹᱜᱩ ᱠᱟᱛᱮ ᱦᱚᱸ ᱨᱚᱦᱚᱭ ᱦᱩᱭᱩᱜᱼᱟ᱾ ᱫᱟᱨᱮ ᱛᱚ ᱨᱚᱦᱚᱭ ᱦᱩᱭᱩᱜ ᱜᱮᱭᱟ, ᱟᱨᱦᱚᱸ ᱠᱟᱱᱟ ᱜᱚᱴᱟ ᱫᱚ ᱪᱷᱩᱲᱭᱟᱹᱣ ᱦᱩᱭᱩᱜᱼᱟ ᱦᱟᱸᱜ ᱠᱷᱟᱡ, ᱵᱚᱥᱛᱟ ᱤᱫᱤ ᱠᱟᱛᱮ ᱟᱹᱜᱩ ᱦᱩᱭᱩᱜᱼᱟ᱾ ᱛᱟᱨᱟᱥᱤᱧ ᱢᱚᱱᱮᱭᱮᱫᱟ ᱟᱨ ᱢᱤᱫ ᱫᱷᱟᱣ ᱪᱟᱜ ᱛᱮ ᱵᱚᱥᱛᱟ ᱟᱛᱮᱧ ᱟᱹᱜᱩᱭᱟ᱾ ᱠᱷᱤᱡᱩᱨᱤ ᱥᱟᱵ ᱟᱠᱟᱫᱟᱭ ᱛᱚ᱾ ᱛᱚ ᱪᱷᱩᱲᱭᱟᱹᱣ ᱦᱩᱭᱱᱟ, ᱵᱚᱥᱛᱟ ᱛᱮᱫ ᱠᱷᱟᱱ ᱫᱚ ᱵᱷᱟᱜᱮ ᱠᱚᱜᱼᱟ, ᱰᱷᱮᱨ ᱧᱚᱜ ᱟᱹᱜᱩ ᱦᱩᱭ ᱠᱚᱜᱼᱟ᱾ ᱱᱚᱣᱟ ᱦᱚᱯᱚᱱ ᱧᱚᱜ ᱪᱤᱠᱪᱤᱠᱤ ᱤᱭᱟᱹᱭᱮᱱ ᱛᱮ ᱟᱹᱰᱤ ᱦᱚᱸᱜᱼᱚ ᱱᱤᱭᱟᱹ ᱴᱩᱠᱩᱱ ᱡᱟᱭᱜᱟ ᱜᱮ ᱪᱷᱩᱲᱭᱟᱹᱣ ᱦᱟᱛᱟᱲ ᱦᱩᱭ ᱟᱠᱟᱱᱟ᱾ ᱟᱨ ᱦᱟᱸᱜ ᱠᱷᱟᱡ ᱛᱮᱦᱮᱧ ᱜᱟᱯᱟ ᱵᱷᱤᱛᱤᱨ ᱨᱮᱜᱮ ᱪᱟᱣ ᱠᱟᱛᱮ ᱦᱟᱸᱜ ᱠᱷᱟᱡ ᱜᱚᱴᱟ ᱟᱹᱜᱩ ᱠᱟᱛᱮ ᱪᱷᱩᱲᱭᱟᱹᱣ ᱦᱩᱭᱩᱜᱼᱟ᱾ ᱟᱨ ᱟᱡᱮ ᱵᱟᱡᱮ ᱡᱟᱦᱟᱸ ᱜᱷᱟᱥ ᱠᱚ ᱢᱮᱱᱟᱜᱼᱟ, ᱚᱱᱟ ᱠᱚᱫᱚ, ᱜᱷᱟᱥ ᱠᱚᱧ ᱞᱟᱹᱭᱫᱟ, ᱦᱟᱱᱟ ᱫᱟᱨᱮ ᱠᱚ ᱡᱟᱦᱟᱸ ᱫᱟᱨᱮ ᱠᱟᱱᱟ, ᱚᱱᱟ ᱠᱚ ᱢᱟᱜ ᱜᱤᱰᱤ ᱠᱟᱜ ᱦᱩᱭᱩᱜᱼᱟ᱾ ᱦᱤᱡᱩᱜ ᱠᱟᱱ ᱥᱮᱨᱢᱟ ᱛᱮᱫᱚ ᱱᱤᱝᱠᱟᱹ ᱱᱤᱝᱠᱟᱹ ᱦᱟᱨᱟ ᱜᱚᱫᱚᱜᱼᱟ᱾ ᱛᱚ ᱜᱟᱛᱮ ᱠᱚ, ᱱᱚᱛᱮ ᱢᱮᱨᱚᱢ ᱯᱟᱸᱡᱟᱧ ᱦᱮᱡ ᱞᱮᱱᱟ, ᱫᱟᱜ ᱢᱟᱭ ᱫᱟᱜ ᱮᱫᱟᱭ, ᱡᱷᱤᱯᱤᱨ ᱡᱷᱤᱯᱤᱨ ᱫᱟᱜ ᱮ ᱡᱚᱨᱚ ᱟᱠᱟᱫᱟ ᱦᱚᱸᱜᱼᱚ ᱱᱚᱝᱠᱟ᱾ ᱟᱨ ᱤᱧ ᱫᱟᱜ ᱮ ᱡᱚᱨᱚᱭᱮᱫᱟ, ᱱᱚᱣᱟ ᱫᱟᱨᱮ ᱵᱩᱴᱟᱹ ᱨᱤᱧ ᱩᱢᱩᱞ ᱠᱟᱱᱟ, ᱚᱲᱟᱜ ᱛᱮᱜᱤᱧ ᱫᱟᱹᱲ ᱞᱟᱹᱜᱤᱫ᱾ ᱢᱮᱨᱚᱢ ᱫᱚ ᱚᱠᱟ ᱞᱟᱴᱟ ᱨᱮᱪᱚ ᱠᱚ ᱵᱚᱞᱚ ᱟᱠᱟᱱᱟ ᱦᱟᱸᱜ᱾ ᱟᱨ ᱱᱤᱛᱚᱜ ᱫᱚ ᱮᱠᱫᱚᱢ 5ᱴᱟ ᱞᱮᱠᱟ ᱥᱟᱰᱮ ᱜᱚᱫ ᱟᱠᱟᱱᱟ᱾ ᱫᱟᱜ ᱱᱚᱜᱼᱚᱭ ᱟᱨ ᱨᱤᱢᱤᱞ ᱠᱚᱫᱚ ᱯᱩᱨᱟᱹᱴᱟ ᱜᱮ ᱜᱷᱳᱨ ᱟᱠᱟᱫᱟᱭ ᱦᱟᱸᱜ᱾ ᱠᱚᱴᱷᱤᱱ ᱥᱚᱠᱛᱚ ᱥᱟᱺᱦᱤᱡ ᱜᱮ ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱟᱨ ᱢᱮᱨᱚᱢ ᱫᱚ ᱵᱟᱹᱧ ᱧᱟᱢ ᱞᱮᱫ ᱠᱚᱣᱟ, ᱫᱟᱜ ᱫᱟᱜ ᱛᱮᱜᱮᱧ ᱥᱩᱴᱮᱫ ᱛᱟᱵᱚᱱᱟ᱾ ᱛᱮᱦᱮᱧ ᱫᱚ ᱥᱟᱨᱟ ᱜᱷᱟᱹᱲᱤ ᱫᱟᱜ ᱟᱠᱟᱫᱟᱭ, ᱮᱱᱟᱝ ᱠᱷᱚᱱ ᱜᱮ ᱥᱟᱨᱟ ᱜᱷᱟᱹᱲᱤ ᱜᱮ ᱫᱟᱜ ᱟᱠᱟᱫᱟᱭ᱾ ᱦᱟᱱᱮ ᱵᱤᱨᱤᱧ ᱪᱟᱣ ᱞᱮᱱ ᱨᱮᱦᱚᱸ ᱩᱱ ᱦᱚᱸᱭ ᱫᱟᱜ ᱟᱠᱟᱫᱟᱭ, ᱟᱨ ᱱᱤᱛᱚᱜ ᱦᱚᱸᱭ ᱫᱟᱜ ᱮᱫ ᱜᱮᱭᱟᱭ᱾ ᱛᱚ ᱛᱮᱦᱮᱧᱟᱜ ᱦᱩᱰᱤᱧ ᱢᱟᱪᱷᱟ ᱵᱞᱚᱜ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱱᱟᱯᱟᱭ ᱛᱮ ᱛᱟᱦᱮᱱ ᱯᱮ, ᱟᱞᱮ ᱦᱚᱸ ᱱᱟᱯᱟᱭ ᱛᱮᱜᱮ ᱞᱮ ᱛᱟᱦᱮᱱᱟ᱾ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱢᱟ ᱛᱟᱦᱚᱞᱮ ᱢᱩᱪᱟᱹᱫ ᱡᱚᱦᱟᱨ᱾